Hello guys, welcome back my YouTube channel. ᱛᱚ ᱦᱮᱡ ᱠᱟᱱ ᱛᱟᱵᱚᱱᱟ ᱢᱤᱫᱴᱟᱝ ᱡᱚᱵᱚᱨᱡᱚᱥᱛ ᱠᱞᱤᱯ ᱱᱤᱭᱮ ᱠᱟᱛᱮ᱾ ᱚᱱᱟ ᱠᱞᱤᱯ ᱠᱟᱱ ᱛᱟᱵᱚᱱᱟ ᱟᱹᱰᱤ ᱢᱚᱡᱽ, ᱟᱹᱰᱤ ᱱᱟᱯᱟᱭ᱾ ᱚᱱᱟ ᱵᱟᱠᱷᱨᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱛᱮᱦᱮᱧ ᱩᱫᱩᱜ ᱵᱚᱱᱟ ᱢᱤᱫᱴᱟᱝ ᱠᱞᱤᱯ᱾ ᱪᱮᱫ ᱞᱮᱠᱟ ᱵᱩᱡᱷᱟᱹᱣ ᱱᱟ ᱱᱚᱣᱟ ᱠᱞᱤᱯ ᱧᱮᱞᱛᱮ? ᱪᱮᱫ ᱞᱮᱠᱟᱢ ᱵᱩᱡᱷᱟᱹᱣ ᱠᱮᱫᱟ? ᱱᱚᱣᱟ ᱠᱞᱤᱯ ᱧᱮᱞᱛᱮ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱮᱱᱛᱮ ᱢᱤᱫᱴᱮᱡ ᱠᱩᱲᱤ ᱜᱤᱫᱽᱨᱟᱹ ᱟᱹᱰᱤ ᱴᱮᱞᱮᱱᱴ ᱠᱮ ᱥᱟᱛ ᱟᱭᱟᱜ ᱯᱟᱨᱯᱷᱚᱨᱢᱮᱱᱥ ᱮ ᱩᱫᱩᱜ ᱮᱫᱟ ᱟᱨ ᱢᱚᱱᱮ ᱡᱤᱣᱤ ᱡᱤᱭᱟᱹᱲ ᱮᱫᱟ᱾ ᱟᱨ ᱱᱚᱣᱟ ᱴᱮᱞᱮᱱᱴ ᱟᱵᱚ ᱦᱚᱲ ᱠᱩᱲᱤ ᱨᱮ ᱧᱮᱞ ᱞᱮᱠᱷᱟᱱ ᱟᱹᱰᱤ ᱠᱚᱢ ᱜᱮ ᱧᱮᱞᱚᱜᱼᱟ᱾ ᱟᱫᱚᱭ ᱢᱮᱱᱟ, "ᱵᱟᱝ ᱱᱟ, ᱩᱱᱤ ᱢᱟᱭ ᱠᱤᱥᱟᱹᱬ ᱚᱲᱟᱜ ᱨᱮᱱ ᱠᱩᱲᱤ ᱠᱟᱱ, ᱚᱱᱟᱛᱮ ᱚᱱᱠᱟᱭ ᱫᱟᱲᱮᱭᱟᱜ ᱠᱟᱱᱟ᱾" ᱩᱱᱤ ᱡᱚᱛᱚᱣᱟᱜ ᱛᱮ ᱠᱩᱞᱟᱹᱣ ᱠᱟᱱᱟ᱾ ᱵᱟᱝ ᱜᱮ, ᱟᱢ ᱦᱚᱸ ᱩᱱᱤ ᱠᱷᱚᱱ ᱠᱤᱥᱟᱹᱬ ᱜᱮᱭᱟ᱾ ᱯᱚᱭᱥᱟ ᱛᱮᱫᱚ ᱟᱢᱟᱜ ᱦᱩᱱᱟᱹᱨ ᱥᱮ ᱟᱢᱟᱜ ᱮᱠᱥᱯᱤᱨᱤᱭᱮᱱᱥ, ᱟᱢᱟᱜ ᱡᱟᱦᱟᱱᱟᱜ ᱠᱟᱱ, ᱚᱱᱟ ᱫᱚ ᱵᱟᱢ ᱠᱤᱨᱤᱧ ᱫᱟᱲᱮᱭᱟᱜᱼᱟ᱾ ᱵᱷᱟᱞᱮ ᱦᱚᱲᱮᱢ ᱠᱤᱨᱤᱧ ᱫᱟᱲᱮᱭᱟᱜᱼᱟ, ᱥᱟᱢᱟᱱᱮᱢ ᱠᱤᱨᱤᱧ ᱫᱟᱲᱮᱭᱟᱜᱼᱟ, ᱟᱢᱟᱜ ᱮᱠᱥᱯᱤᱨᱤᱭᱮᱱᱥ, ᱮᱠᱴᱤᱵᱷᱤᱴᱤ ᱫᱚ ᱵᱟᱢ ᱠᱤᱨᱤᱧ ᱫᱟᱲᱮᱭᱟᱜᱼᱟ, ᱦᱮᱸ ᱥᱮ ᱵᱟᱝ? ᱴᱷᱤᱠ ᱜᱮᱭᱟ, ᱡᱟᱦᱟᱸᱴᱟᱜ ᱜᱮ ᱟᱢᱮᱢ ᱦᱩᱫᱤᱥᱮᱫ ᱠᱟᱱ ᱛᱟᱞᱟᱝᱟ, ᱟᱢ ᱠᱚᱢᱮᱱᱴ ᱵᱚᱠᱥ ᱨᱮ ᱞᱟᱹᱭ ᱛᱟᱞᱟᱝ ᱢᱮ᱾ ᱱᱩᱭ ᱠᱩᱲᱤ ᱜᱤᱫᱽᱨᱟᱹᱣᱟᱜ ᱮᱠᱥᱯᱤᱨᱤᱭᱮᱱᱥ ᱧᱮᱞᱛᱮ ᱟᱵᱚ ᱦᱚᱲ ᱠᱩᱲᱤ ᱩᱫᱩᱜ ᱵᱚᱱ ᱠᱷᱟᱡ ᱢᱟ ᱤᱧᱟᱹᱜ ᱪᱮᱱᱮᱞ ᱛᱤᱱᱟᱹᱜ ᱠᱚ ᱥᱟᱵᱥᱠᱨᱟᱭᱤᱵ ᱠᱟᱫᱟ, ᱥᱟᱱᱟᱢ ᱠᱚ ᱟᱱᱥᱟᱵᱥᱠᱨᱟᱭᱤᱵ ᱛᱤᱧᱟᱹ᱾ ᱴᱷᱤᱠ ᱜᱮᱭᱟ, ᱱᱮᱠᱥᱴ ᱯᱟᱨᱴ ᱵᱚᱱ ᱧᱮᱞᱟ ᱱᱚᱜᱼᱚᱭ ᱢᱤᱫᱴᱮᱱ ᱠᱞᱤᱯ᱾ ᱱᱚᱣᱟ ᱠᱞᱤᱯ ᱧᱮᱞ ᱠᱟᱛᱮ ᱪᱮᱫ ᱞᱮᱠᱟᱢ ᱵᱩᱡᱷᱟᱹᱣ ᱠᱮᱫ ᱛᱟᱞᱟᱝᱟ? ᱡᱟᱦᱟᱸᱭ ᱠᱚ ᱟᱹᱰᱤ ᱫᱤᱱ ᱠᱷᱚᱱ ᱯᱮ ᱧᱮᱞ ᱠᱟᱜ, ᱵᱤᱧ ᱜᱮᱨ ᱯᱮ ᱟᱸᱡᱚᱢ ᱠᱟᱫᱟ, ᱢᱮᱱᱠᱷᱟᱱ ᱵᱤᱧᱟᱜ ᱵᱤᱥ ᱫᱚ ᱪᱮᱫ ᱞᱮᱠᱟ ᱩᱰᱩᱠᱚᱜᱼᱟ, ᱚᱱᱟ ᱫᱚ ᱵᱟᱯᱮ ᱧᱮᱞ ᱠᱟᱜ ᱛᱟᱦᱮᱸ ᱠᱟᱱᱟ ᱥᱮ ᱵᱟᱢ ᱧᱮᱞ ᱠᱟᱜ ᱛᱟᱦᱮᱸ ᱠᱟᱱᱟ᱾ ᱟᱨ ᱛᱤᱦᱤᱧ ᱞᱟᱭᱤᱵᱷ ᱯᱨᱩᱯᱷ ᱮᱢ ᱧᱮᱞ ᱠᱮᱫᱟ ᱵᱤᱧᱟᱜ ᱵᱤᱥ ᱫᱚ ᱪᱮᱫ ᱞᱮᱠᱟ ᱩᱰᱩᱠᱚᱜᱼᱟ ᱢᱮᱱᱛᱮ᱾ ᱱᱚᱣᱟ ᱪᱟᱯᱚᱞ ᱨᱮ ᱪᱮᱫ ᱞᱮᱠᱟ ᱩᱱᱤ ᱵᱤᱧ ᱥᱚᱜᱟᱜ ᱠᱮᱫᱟ ᱟᱨ ᱚᱸᱰᱮ ᱠᱷᱚᱱᱟᱜ ᱵᱤᱥ ᱩᱰᱩᱠ ᱮᱱᱟ᱾ ᱦᱮᱸ ᱜᱟᱛᱮ ᱠᱚ, ᱚᱱᱠᱟ ᱜᱮ ᱟᱵᱚᱣᱟᱜ ᱦᱚᱲᱢᱚ ᱡᱚᱠᱷᱚᱱᱮ ᱥᱚᱜᱟᱜᱟ ᱵᱤᱧ, ᱛᱚ ᱩᱱᱤ ᱡᱟᱦᱟᱸ ᱫᱟᱜ ᱜᱮ ᱩᱰᱩᱠᱮᱱ, ᱚᱱᱟ ᱵᱤᱥ ᱜᱮ ᱟᱵᱚᱣᱟᱜ ᱦᱚᱲᱢᱚ ᱨᱮ ᱵᱚᱞᱚᱜᱼᱟ ᱟᱨ ᱟᱵᱚ ᱢᱟᱭᱟᱝ ᱨᱮ ᱢᱮᱥᱟᱜᱼᱟ ᱟᱨ ᱚᱱᱟ ᱢᱟᱭᱟᱝ ᱫᱚ ᱡᱟᱢᱚᱜᱼᱟ᱾ ᱟᱨ ᱚᱱᱠᱟ ᱞᱮᱠᱟᱛᱮ ᱵᱟᱹᱭ ᱵᱟᱹᱭᱛᱮ ᱦᱚᱲᱟᱜ ᱢᱟᱭᱟᱝ ᱫᱚ ᱫᱟᱹᱲ ᱠᱚᱢᱚᱜᱼᱟ ᱟᱨ ᱩᱱᱤ ᱫᱚ ᱪᱤᱠᱟᱹᱜᱼᱟᱭ? ᱵᱮᱦᱩᱥᱚᱜᱼᱟᱭ᱾ ᱵᱮᱦᱩᱥ ᱯᱚᱨᱮ ᱪᱤᱠᱟᱹᱜᱼᱟ? ᱜᱚᱴᱟ ᱦᱚᱲᱢᱚ ᱢᱟᱭᱟᱝ ᱯᱟᱥᱱᱟᱜᱼᱟ, ᱢᱟᱭᱟᱝ ᱫᱷᱟᱯ ᱪᱟᱵᱟᱜᱼᱟ, ᱟᱫᱚ ᱩᱱᱤ ᱫᱚᱭ ᱪᱤᱠᱟᱹᱜᱼᱟ? ᱜᱩᱡᱩᱜᱼᱟᱭ᱾ ᱴᱷᱤᱠ ᱜᱮᱭᱟ, ᱱᱤᱭᱟᱹ ᱠᱞᱤᱯ ᱠᱚ ᱧᱮᱞ ᱠᱟᱛᱮ ᱪᱮᱫ ᱞᱮᱠᱟ ᱵᱩᱡᱷᱟᱹᱣ ᱠᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱱᱚᱣᱟ ᱨᱮ ᱪᱮᱫ ᱟᱨᱦᱚᱸ ᱢᱮᱱ ᱦᱚᱪᱚ ᱥᱟᱱᱟᱭᱮᱫ ᱯᱮᱭᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱱᱮᱠᱥᱴ ᱯᱟᱨᱴ ᱫᱮᱞᱟ ᱵᱚᱱ᱾ आनी बानी में। आनी बानी में? ये कहाँ स्कूल है? कहाँ? बीरनगर। बीरनगर में है? ये बीरनगर में। ᱵᱷᱟᱭᱨᱟᱞ ᱠᱞᱤᱯ ᱛᱟᱦᱮᱸ ᱠᱟᱱᱟ ᱟᱱᱤ ᱵᱟᱱᱤ ᱣᱟᱞᱟ᱾ कौन सा स्कूल पढ़ते हो? ᱟᱱᱤ ᱵᱟᱱᱤ᱾ ᱟᱨ ᱱᱚᱣᱟ ᱫᱚ ᱟᱹᱰᱤ ᱫᱤᱱ ᱠᱷᱚᱱᱟᱜ ᱤᱧ ᱧᱮᱞ ᱟᱠᱟᱫ ᱛᱟᱦᱮᱸ ᱠᱟᱱᱟ ᱡᱮ ᱱᱚᱣᱟ ᱵᱷᱟᱭᱨᱟᱞ, ᱠᱷᱟᱹᱞᱤ ᱵᱷᱚᱭᱮᱥ ᱜᱤᱧ ᱟᱸᱡᱚᱢ ᱠᱟᱫᱟ ᱟᱨ ᱠᱚᱢᱮᱰᱤ ᱠᱚᱨᱮᱧ ᱟᱸᱡᱚᱢ ᱠᱟᱫᱟ, ᱢᱮᱱᱠᱷᱟᱱ ᱨᱤᱭᱮᱞ ᱚᱠᱟᱴᱟᱜ ᱨᱤᱭᱮᱞ ᱵᱷᱚᱭᱮᱥ ᱠᱟᱱ, ᱵᱷᱤᱰᱤᱭᱳ ᱠᱟᱱ, ᱚᱱᱟ ᱫᱚ ᱵᱟᱹᱧ ᱧᱮᱞ ᱟᱠᱟᱫ ᱛᱟᱦᱮᱸ ᱠᱟᱱᱟ᱾ ᱛᱤᱦᱤᱧ ᱧᱮᱞ ᱠᱮᱫᱟ ᱟᱨ ᱚᱱᱟᱛᱮ ᱤᱧ ᱫᱚ ᱟᱯᱮ ᱩᱫᱩᱜ ᱥᱟᱱᱟ ᱠᱤᱫᱤᱧᱟ ᱟᱨ ᱚᱱᱟᱛᱮᱧ ᱩᱫᱩᱜ ᱟᱯᱮᱭᱟ᱾ ᱴᱷᱤᱠ ᱜᱮᱭᱟ, ᱟᱯᱮ ᱪᱮᱫ ᱞᱮᱠᱟ ᱵᱩᱡᱷᱟᱹᱣ ᱠᱮᱫᱟ, ᱫᱟᱭᱟ ᱠᱟᱛᱮ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱡᱩᱫᱤ ᱯᱮ ᱠᱩᱥᱤᱭᱟᱜ ᱠᱷᱟᱡ, ᱤᱧᱟᱹᱜ ᱞᱟᱭᱤᱠ, ᱥᱟᱵᱥᱠᱨᱟᱭᱤᱵ ᱫᱚ ᱚᱠᱟ ᱫᱚ ᱵᱟᱝ ᱪᱟᱞᱟᱜᱼᱟ, ᱵᱟᱝ ᱠᱚᱭ ᱥᱟᱱᱟ᱾ ᱡᱩᱫᱤ ᱯᱮ ᱠᱩᱥᱤᱭᱟᱜ ᱠᱷᱟᱡ ᱫᱚ ᱞᱟᱭᱤᱠ ᱛᱟᱞᱮ ᱯᱮ, ᱛᱚᱨᱟᱭ ᱯᱮ, ᱟᱨ ᱵᱟᱯᱮ ᱠᱩᱥᱤᱭᱟᱜ ᱠᱷᱟᱡ ᱰᱤᱥᱞᱟᱭᱤᱠ ᱯᱮ ᱫᱟᱲᱮᱭᱟᱜ ᱜᱮᱭᱟ᱾ ᱴᱷᱤᱠ ᱜᱮᱭᱟ, ᱤᱱᱠᱟ ᱜᱮ ᱛᱮᱦᱮᱧᱟᱜ ᱵᱷᱤᱰᱤᱭᱳ ᱨᱮ ᱡᱚᱦᱟᱨ᱾